ᱡᱚᱦᱟᱨ ᱜᱮ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ᱾ ᱛᱮᱦᱮᱧ ᱢᱤᱫᱴᱟᱝ ᱮᱯᱥ ᱵᱟᱠᱷᱨᱟᱛᱮ ᱟᱯᱮᱧ ᱞᱟᱹᱭ ᱟᱯᱮᱭᱟ᱾ ᱛᱚ ᱚᱱᱟ ᱮᱯᱥ ᱫᱚ ᱟᱹᱰᱤ ᱠᱷᱟᱡ ᱟᱹᱰᱤ ᱱᱟᱯᱟᱭ ᱮᱯᱥ ᱠᱟᱱᱟ, ᱟᱯᱮ ᱯᱮ ᱵᱮᱵᱚᱦᱟᱨ ᱫᱟᱲᱮᱭᱟᱜᱼᱟ᱾ ᱟᱥᱚᱜ ᱠᱟᱹᱱᱟᱹᱧ ᱡᱚᱛᱚ ᱦᱚᱲ ᱡᱟᱦᱟᱸᱭ ᱯᱮ ᱧᱮᱧᱮᱞ ᱠᱟᱱᱟ, ᱡᱚᱛᱚ ᱦᱚᱲᱟᱜ ᱜᱮ ᱮᱱᱰᱨᱚᱭᱮᱰ ᱯᱷᱳᱱ ᱠᱟᱱ ᱛᱟᱯᱮᱭᱟ ᱟᱨ ᱥᱮᱞᱯᱷᱤ ᱵᱟᱞᱟ ᱯᱷᱳᱱ ᱠᱟᱱ ᱛᱟᱯᱮᱭᱟ᱾ ᱟᱨ ᱥᱮᱞᱯᱷᱤ ᱵᱟᱞᱟ ᱯᱷᱳᱱ ᱛᱟᱦᱮᱱ ᱠᱷᱟᱡ ᱜᱮ ᱟᱯᱮ ᱚᱱᱟ ᱮᱯᱥ ᱨᱮ ᱟᱹᱰᱤ ᱱᱟᱯᱟᱭ ᱛᱮᱯᱮ ᱤᱭᱩᱡᱽ ᱫᱟᱲᱮᱭᱟᱜᱼᱟ᱾ ᱛᱚ ᱜᱟᱛᱮ ᱠᱚ, ᱪᱮᱫ ᱞᱮᱠᱟ ᱦᱩᱭᱩᱜ ᱠᱟᱱᱟ ᱥᱮ, ᱦᱳᱭ ᱟᱯᱮ ᱢᱳᱵᱟᱭᱤᱞ ᱡᱟᱦᱟᱸ ᱠᱚᱨᱮ ᱯᱮ ᱫᱚᱦᱚ ᱦᱚᱴᱚ ᱠᱟᱜ ᱠᱟᱱᱟ, ᱠᱤᱱᱛᱩ ᱟᱯᱮᱭᱟᱜ ᱞᱚᱠ ᱠᱷᱩᱞᱟᱹᱣ ᱨᱮᱱᱟᱜ ᱡᱟᱦᱟᱸᱭ ᱠᱚ ᱪᱮᱥᱴᱟᱭᱟ, ᱦᱮᱸ ᱥᱮ, ᱞᱚᱠ ᱠᱷᱩᱞᱟᱹᱣ ᱨᱮᱱᱟᱜ ᱠᱚ ᱪᱮᱥᱴᱟᱭᱟ᱾ ᱟᱨ ᱡᱩᱫᱤ ᱱᱚᱝᱠᱟ ᱞᱚᱠ ᱠᱷᱩᱞᱟᱹᱣ ᱨᱮᱱᱟᱜ ᱡᱟᱦᱟᱸᱭ ᱠᱚ ᱪᱮᱥᱴᱟᱭᱟ, ᱟᱭᱢᱟ ᱫᱷᱟᱣ ᱮᱴᱮᱢᱯᱴ ᱠᱚ ᱞᱟᱜᱟᱣᱟ, ᱛᱚ ᱩᱱᱠᱩᱣᱟᱜ ᱨᱚᱝ ᱠᱚ ᱢᱟᱨᱟᱣ ᱞᱮᱠᱷᱟᱡ, ᱨᱚᱝ ᱯᱟᱥᱣᱟᱨᱰ ᱠᱚ ᱞᱟᱜᱟᱣ ᱞᱮᱠᱷᱟᱡ ᱜᱮ ᱥᱮ ᱯᱮᱴᱟᱨᱱ ᱠᱚ ᱢᱟᱨᱟᱣ ᱞᱮᱠᱷᱟᱡ ᱜᱮ ᱚᱴᱳᱢᱮᱴᱤᱠ ᱩᱱᱠᱩᱣᱟᱜ ᱪᱷᱚᱵᱤ, ᱢᱟᱱᱮ ᱯᱷᱳᱴᱳ ᱠᱮᱯᱪᱟᱨᱚᱜᱼᱟ᱾ ᱟᱨ ᱛᱤᱱᱟᱹᱜᱴᱟ ᱴᱟᱭᱤᱢ ᱨᱮ ᱚᱱᱟ ᱦᱚᱸ ᱩᱫᱩᱜᱚᱜᱼᱟ᱾ ᱛᱚ ᱱᱚᱝᱠᱟᱱ ᱮᱯᱥ ᱢᱟᱱᱮ ᱟᱯᱮ ᱤᱧ ᱞᱟᱹᱭ ᱟᱯᱮᱭᱟ᱾ ᱫᱮᱞᱟ ᱛᱟᱦᱚᱞᱮ ᱱᱤᱭᱟᱹ ᱵᱷᱤᱰᱤᱭᱳ ᱨᱮ ᱛᱟᱦᱮᱱ ᱯᱮ ᱤᱧ ᱥᱟᱶᱛᱮ, ᱥᱴᱮᱯ ᱵᱟᱭ ᱥᱴᱮᱯ ᱤᱧ ᱟᱯᱮᱧ ᱞᱟᱹᱭ ᱥᱚᱫᱚᱨ ᱯᱮᱭᱟ᱾ ᱪᱚᱞᱚ᱾ ᱛᱚᱵᱮ ᱫᱮᱞᱟ ᱜᱟᱛᱮ ᱠᱚ, ᱩᱫᱩᱜ ᱟᱯᱮᱭᱟᱹᱧ ᱥᱮᱴᱤᱝ ᱪᱮᱫ ᱞᱮᱠᱟ ᱥᱴᱮᱯ ᱵᱟᱭ ᱥᱴᱮᱯ ᱥᱮᱴᱟᱯ ᱦᱩᱭᱩᱜᱼᱟ᱾ ᱛᱚ ᱫᱮᱞᱟ ᱵᱚᱱ ᱮᱦᱚᱵ ᱠᱟᱜ ᱞᱮᱜᱮ᱾ ᱡᱚᱛᱚ ᱠᱷᱚᱱ ᱢᱟᱲᱟᱝ ᱨᱮ ᱚᱱᱟ ᱮᱯᱥ ᱨᱮᱧ ᱵᱚᱞᱚᱜ ᱠᱟᱱᱟ᱾ ᱛᱚ ᱱᱚᱣᱟ ᱮᱯᱥ ᱤᱧ ᱠᱞᱤᱠ ᱠᱮᱫᱟ᱾ ᱠᱞᱤᱠ ᱠᱟᱛᱮ ᱱᱚᱝᱠᱟ ᱢᱤᱫᱴᱮᱱ ᱤᱱᱴᱟᱨᱯᱷᱮᱥ ᱦᱤᱡᱩᱜᱼᱟ᱾ ᱡᱚᱡᱚᱢ ᱨᱮ ᱞᱟᱛᱟᱨ ᱨᱮ ᱱᱚᱜᱼᱚᱭ ᱮᱨᱳ ᱪᱤᱱᱦᱟᱹ ᱯᱮ ᱧᱮᱞ ᱮᱫᱟ, ᱚᱱᱟ ᱮᱨᱳ ᱨᱮᱯᱮ ᱠᱞᱤᱠᱟ᱾ ᱮᱞᱟᱣ ᱠᱷᱚᱡᱚᱜ ᱠᱟᱱᱟ, ᱢᱤᱫ ᱫᱷᱟᱣ ᱮᱞᱟᱣ, ᱟᱨᱦᱚᱸ ᱢᱤᱫ ᱫᱷᱟᱣ ᱮᱞᱟᱣ, ᱛᱟᱨᱯᱚᱨ ᱟᱨᱦᱚᱸ ᱮᱨᱳ ᱪᱤᱱᱦᱟᱹ ᱨᱮᱵᱚᱱ ᱠᱞᱤᱠᱟ, ᱟᱨ ᱢᱤᱫ ᱫᱷᱟᱣ ᱵᱚᱱ ᱠᱞᱤᱠᱟ᱾ ᱵᱮᱥ, ᱱᱚᱰᱮ ᱤᱱᱯᱷᱳ ᱨᱮ ᱠᱞᱤᱠ, ᱛᱟᱨᱯᱚᱨ ᱚᱱᱮ ᱞᱟᱛᱟᱨ ᱨᱮ ᱚᱞ ᱢᱮᱱᱟᱜᱼᱟ ᱮᱠᱴᱤᱵᱷ ᱫᱤᱥ ᱰᱤᱵᱷᱟᱭᱤᱥ ᱮᱰᱢᱤᱱ ᱮᱯ, ᱱᱤᱭᱟᱹ ᱵᱚᱱ ᱠᱞᱤᱠᱟ᱾ ᱛᱟᱨᱯᱚᱨ ᱮᱞᱟᱣ ᱰᱤᱥᱯᱞᱮ ᱳᱵᱷᱟᱨ ᱟᱫᱟᱨ ᱮᱯᱥ, ᱱᱤᱭᱟᱹ ᱨᱮᱵᱚ ᱚᱱᱟ᱾ ᱵᱟᱥ, ᱛᱟᱨᱯᱚᱨ ᱱᱤᱝᱠᱟ ᱦᱤᱡᱩᱜ ᱠᱟᱱᱟ᱾ ᱛᱚ ᱱᱚᱰᱮ ᱢᱮᱱᱟᱜᱼᱟ ᱱᱟᱢᱵᱟᱨ ᱚᱯᱷ ᱟᱱᱞᱚᱠ ᱮᱴᱮᱢᱯᱴᱥ, ᱟᱯᱮ ᱛᱤᱱᱟᱹᱜ ᱫᱚᱢ ᱯᱮ ᱥᱮᱴ ᱫᱟᱲᱮᱭᱟᱜᱼᱟ, ᱢᱟᱱᱮ ᱛᱤᱱᱟᱹᱜ ᱫᱚᱢ ᱮᱴᱮᱢᱯᱴ ᱯᱮ ᱠᱷᱚᱡᱚᱜ ᱠᱟᱱᱟ ᱡᱮ ᱩᱱᱤ ᱵᱷᱩᱞᱮ, ᱡᱟᱦᱟᱸᱭ ᱟᱯᱮ ᱢᱳᱵᱟᱭᱤᱞᱮ ᱧᱮᱞ ᱢᱮᱱᱫᱟ ᱩᱱᱤ ᱵᱷᱩᱞᱮ ᱫᱟᱵᱟᱣ ᱞᱮᱠᱷᱟᱡ ᱯᱟᱥᱣᱟᱨᱰ, ᱩᱱᱤᱭᱟᱜ ᱯᱷᱳᱴᱳ ᱟᱨ ᱴᱟᱭᱤᱢ ᱨᱟᱠᱟᱵᱚᱜᱼᱟ᱾ ᱟᱯᱮ ᱡᱩᱫᱤ ᱯᱮ ᱢᱮᱱ ᱞᱮᱠᱷᱟᱡ ᱵᱟᱨ ᱫᱚᱢ ᱵᱷᱩᱞ, ᱛᱟᱦᱚᱞᱮ ᱵᱟᱨ ᱫᱚᱢ ᱨᱮᱯᱮ ᱤᱭᱟᱹᱭᱟ, ᱴᱷᱤᱠ ᱜᱮᱭᱟ᱾ ᱛᱚ ᱤᱧ ᱦᱚᱸ ᱵᱟᱨ ᱫᱚᱢ ᱨᱮᱜᱮᱧ ᱫᱚᱦᱚ ᱠᱟᱫᱟ᱾ ᱟᱨ ᱟᱱᱞᱚᱠ ᱴᱟᱭᱤᱢ ᱫᱚ ᱱᱚᱰᱮ ᱯᱮ ᱧᱮᱞ ᱫᱟᱲᱮᱭᱟᱜ ᱛᱟᱵᱚᱱᱟ, ᱱᱚᱜᱼᱚᱭ ᱟᱱᱞᱚᱠ ᱴᱟᱭᱤᱢ ᱛᱤᱱᱟᱹᱜ ᱫᱚᱢ, ᱚᱠᱚᱭ ᱛᱤᱱᱟᱹᱜ ᱴᱟᱭᱤᱢ ᱨᱮ ᱟᱱᱞᱚᱠ ᱫᱟ, ᱴᱷᱤᱠ ᱜᱮᱭᱟ᱾ ᱟᱨ ᱱᱚᱰᱮ ᱫᱚ ᱚᱠᱚᱭ ᱟᱱᱞᱚᱠ ᱮ ᱪᱮᱥᱴᱟᱭᱮᱫᱟ ᱩᱱᱤᱭᱟᱜ ᱯᱷᱳᱴᱳ ᱨᱟᱠᱟᱵᱚᱜᱼᱟ᱾ ᱛᱚ ᱫᱮᱞᱟ ᱞᱟᱭᱤᱵᱷ ᱨᱮᱧ ᱩᱫᱩᱜ ᱯᱮ ᱞᱟᱹᱜᱤᱫ, ᱤᱧ ᱵᱮᱠ ᱠᱟᱛᱮ ᱤᱧ ᱪᱟᱞᱟᱜ ᱠᱟᱱᱟ ᱢᱮᱱ ᱢᱮᱱᱩ ᱨᱮ᱾ ᱛᱟᱨᱯᱚᱨ ᱱᱚᱰᱮ ᱤᱧ ᱤᱧᱟᱹᱜ ᱰᱤᱥᱯᱞᱮ ᱤᱧ ᱱᱚᱰᱮᱧ ᱚᱯᱷ ᱮᱫᱟ᱾ ᱛᱚ ᱤᱧᱟᱹᱜ ᱞᱚᱠ ᱥᱠᱨᱤᱱ ᱨᱮᱧ ᱦᱮᱡ ᱮᱱᱟ ᱯᱨᱚᱛᱷᱚᱢ ᱨᱮ᱾ ᱛᱚ ᱱᱚᱰᱮ ᱤᱧᱟᱹᱜ ᱡᱮᱴᱟ ᱯᱟᱥᱣᱟᱨᱰ, ᱚᱱᱟ ᱫᱚ ᱵᱟᱹᱧ ᱫᱟᱵᱟᱣ ᱮᱫᱟ, ᱮᱴᱟᱜ ᱤᱧ ᱫᱟᱵᱟᱣ ᱪᱮᱥᱴᱟᱭᱮᱫᱟ, ᱴᱷᱤᱠ ᱜᱮᱭᱟ, ᱟᱯᱮ ᱩᱫᱩᱜ ᱞᱟᱹᱜᱤᱫ᱾ ᱛᱚ ᱢᱤᱫ ᱫᱷᱟᱣ ᱤᱧ ᱫᱟᱵᱟᱣ ᱠᱮᱫᱟ, ᱤᱱᱟᱹ ᱯᱚᱨᱮ ᱟᱨ ᱢᱤᱫ ᱫᱷᱟᱣ ᱤᱧ ᱫᱟᱵᱟᱣ ᱮᱫᱟ, ᱡᱮᱦᱮᱛᱩ ᱵᱟᱨ ᱫᱚᱢ ᱮᱴᱮᱢᱯᱴ ᱤᱧ ᱮᱢ ᱞᱮᱫᱟ, ᱤᱱᱟᱹ ᱯᱚᱨᱮ ᱦᱟᱸᱜ ᱵᱷᱩᱞ ᱩᱫᱩᱜᱟ᱾ ᱛᱚ ᱟᱨ ᱢᱤᱫ ᱫᱚᱢ ᱤᱧ ᱫᱟᱵᱟᱣ ᱤᱧ ᱪᱮᱥᱴᱟᱭᱮᱫᱟ, ᱵᱷᱩᱞ᱾ ᱛᱚ ᱵᱟᱨ ᱫᱚᱢ ᱦᱩᱭᱱᱟ ᱜᱟᱛᱮ ᱠᱚ᱾ ᱛᱚ ᱫᱮᱞᱟ ᱱᱤᱛᱚᱜ ᱤᱧ ᱠᱷᱩᱞᱟᱹ ᱠᱟᱜ ᱞᱮᱜᱮ, ᱪᱟᱞᱟᱣ ᱞᱮᱱ ᱜᱮ ᱟᱵᱚᱣᱟᱜ ᱚᱱᱟ ᱮᱯᱥ ᱨᱮᱵᱚᱱ ᱵᱚᱞᱚ ᱞᱮᱱ ᱜᱮ, ᱪᱮᱠ ᱠᱟᱜ ᱞᱮᱜᱮ ᱵᱚᱱ᱾ ᱛᱚ ᱤᱧᱟᱹᱜ ᱞᱚᱠ ᱤᱧ ᱡᱷᱤᱡ ᱠᱟᱜ ᱞᱮᱜᱮ, ᱴᱷᱤᱠ ᱜᱮᱭᱟ᱾ ᱛᱚ ᱠᱷᱩᱞᱟᱹ ᱠᱤᱫᱟᱹᱧ ᱤᱧᱟᱹᱜ ᱞᱚᱠ, ᱦᱮᱸ᱾ ᱛᱚ ᱵᱚᱱ ᱪᱟᱞᱟᱜᱼᱟ ᱟᱵᱚ ᱚᱱᱟ ᱮᱯᱥ ᱨᱮ, ᱮᱯᱥ ᱵᱷᱤᱛᱨᱤ ᱨᱮ᱾ ᱛᱚ ᱚᱱᱟ ᱮᱯᱥ ᱵᱚᱱ ᱠᱞᱤᱠᱟ, ᱵᱚᱞᱚᱜ ᱟᱵᱚᱱ ᱚᱱᱟ ᱮᱯᱥ ᱨᱮ᱾ ᱛᱚ ᱤᱧ ᱵᱚᱞᱚ ᱞᱮᱱ ᱜᱮ᱾ ᱵᱚᱞᱚ ᱠᱟᱛᱮ, ᱦᱳᱭ, ᱱᱚᱰᱮ ᱯᱮ ᱧᱮᱞ ᱛᱟᱵᱚᱱ ᱠᱟᱱᱟ ᱞᱟᱥᱴ ᱟᱱᱞᱚᱠ ᱴᱟᱭᱤᱢ, ᱴᱷᱤᱠ ᱜᱮᱭᱟ᱾ ᱛᱚ ᱱᱚᱰᱮ ᱞᱟᱥᱴ ᱟᱱᱞᱚᱠ ᱴᱟᱭᱤᱢ ᱦᱚᱸᱜᱼᱚᱭ ᱯᱮ ᱧᱮᱞᱮᱫ ᱛᱟᱵᱚᱱᱟ, ᱛᱤᱱᱟᱹᱜ ᱴᱟ ᱨᱮ ᱞᱟᱥᱴ ᱟᱱᱞᱚᱠ ᱪᱮᱥᱴᱟ ᱦᱩᱭ ᱞᱮᱱᱟ, ᱚᱱᱟ ᱴᱟᱭᱤᱢ ᱮ ᱩᱫᱩᱜ ᱮᱫᱟ, ᱴᱷᱤᱠ ᱜᱮᱭᱟ᱾ ᱟᱨ ᱤᱱᱟᱹ ᱯᱚᱨᱮ ᱦᱚᱸᱜᱼᱚᱭ ᱱᱚᱰᱮ ᱢᱮᱱᱟᱜᱼᱟ ᱯᱷᱳᱴᱳ, ᱢᱟᱱᱮ ᱚᱠᱚᱭ ᱪᱮᱥᱴᱟ ᱞᱮᱫᱟ ᱛᱤᱱᱟᱹᱜ ᱴᱟ ᱴᱟᱭᱤᱢ ᱨᱮ, ᱦᱚᱸᱜᱼᱚᱭ ᱴᱟᱭᱤᱢ ᱦᱚᱸ ᱢᱮᱱᱟᱜᱼᱟ᱾ ᱟᱨ ᱚᱠᱚᱭ ᱪᱮᱥᱴᱟᱭᱮᱫᱟ ᱞᱚᱠ ᱠᱷᱩᱞᱟᱹᱣ ᱨᱮᱱᱟᱜ, ᱩᱱᱤᱭᱟᱜ ᱯᱷᱳᱴᱳ ᱦᱚᱸ ᱨᱟᱠᱟᱵᱚᱜ ᱠᱟᱱᱟ᱾ ᱛᱚ ᱱᱚᱜᱼᱚᱭ 9:04 ᱨᱮ᱾ ᱛᱚ ᱦᱚᱸᱜᱼᱚ ᱱᱤᱭᱟᱹ ᱮᱯᱥ᱾ ᱛᱚ ᱟᱨ ᱢᱤᱫᱴᱮᱱ, ᱱᱤᱭᱟᱹ ᱮᱯᱥ ᱨᱮᱜᱮ ᱟᱨ ᱢᱤᱫᱴᱮᱱ ᱢᱟᱱᱮ ᱥᱮᱴᱤᱝ ᱢᱮᱱᱟᱜᱼᱟ, ᱟᱹᱰᱤ ᱱᱟᱯᱟᱭ ᱥᱮᱴᱤᱝ, ᱚᱱᱟ ᱡᱩᱫᱤ ᱯᱮ ᱚᱱ ᱫᱚᱦᱚ ᱠᱟᱜᱼᱟ, ᱛᱟᱦᱚᱞᱮ ᱟᱯᱮᱭᱟᱜ ᱢᱳᱵᱟᱭᱤᱞ ᱟᱫ ᱞᱮᱱᱠᱷᱟᱡ ᱛᱚ ᱟᱹᱰᱤ ᱠᱟᱹᱢᱤ ᱨᱮ ᱞᱟᱜᱟᱜᱼᱟ᱾ ᱡᱮᱢᱚᱱ ᱚᱱᱟ ᱥᱮᱴᱤᱝ ᱵᱚᱱ ᱠᱞᱤᱠᱟ, ᱠᱞᱤᱠ ᱠᱟᱛᱮ ᱞᱟᱛᱟᱨ ᱨᱮ ᱢᱮᱱᱟᱜᱼᱟ ᱜᱩᱜᱩᱞ ᱰᱨᱟᱭᱤᱵᱷ ᱵᱮᱠᱟᱯ᱾ ᱡᱩᱫᱤ ᱱᱤᱭᱟᱹ ᱵᱚᱱ ᱚᱱ ᱫᱚᱦᱚ ᱠᱟᱜ ᱠᱷᱟᱡ, ᱛᱟᱦᱚᱞᱮ ᱟᱵᱚᱣᱟᱜ ᱢᱳᱵᱟᱭᱤᱞ ᱨᱮᱢᱟ ᱡᱤᱢᱮᱞ ᱢᱟ ᱛᱟᱦᱮᱱ ᱠᱟᱱ ᱜᱮ, ᱛᱚ ᱚᱴᱳᱢᱮᱴᱤᱠ ᱚᱱᱟ ᱡᱤᱢᱮᱞ ᱟᱭᱰᱤ ᱠᱮᱪᱟ᱾ ᱛᱚ ᱦᱚᱭᱛᱳ ᱢᱳᱵᱟᱭᱤᱞ ᱡᱟᱦᱟᱸᱭ ᱠᱩᱢᱵᱽᱲᱩ ᱞᱮᱠᱷᱟᱡ, ᱱᱤᱛᱚᱜ ᱚᱠᱚᱭᱴᱟᱜ ᱠᱩᱢᱵᱽᱲᱩ ᱠᱟᱜᱼᱟ, ᱩᱱᱤᱭᱟᱜ ᱯᱷᱳᱴᱳ ᱟᱨ ᱟᱵᱚ ᱚᱱᱟ ᱡᱤᱢᱮᱞ ᱟᱭᱰᱤ ᱨᱮᱵᱚᱱ ᱧᱟᱢ ᱫᱟᱲᱮᱭᱟᱜᱼᱟ᱾ ᱡᱩᱫᱤ ᱟᱵᱚ ᱱᱤᱭᱟᱹ ᱡᱤᱢᱮᱞ ᱟᱭᱰᱤ ᱮᱴᱟᱜ ᱦᱚᱲᱟᱜ ᱢᱳᱵᱟᱭᱤᱞ ᱵᱚᱱ ᱠᱷᱩᱞᱟᱹᱣ ᱵᱚᱱ ᱪᱮᱥᱴᱟᱭᱟ, ᱛᱚ ᱚᱸᱰᱮ ᱟᱵᱚ ᱯᱷᱳᱴᱳ ᱵᱚᱱ ᱧᱟᱢ ᱫᱟᱲᱮᱭᱟᱜᱼᱟ, ᱛᱤᱱᱟᱹᱜ ᱴᱟ ᱨᱮ ᱠᱷᱩᱞᱟᱹᱣ ᱪᱮᱥᱴᱟ ᱟᱠᱟᱫᱼᱟ ᱟᱨ ᱚᱠᱚᱭᱴᱟᱜ ᱦᱚᱲ ᱠᱷᱩᱞᱟᱹᱣ ᱨᱮᱱᱟᱜ ᱪᱮᱥᱴᱟᱭᱮᱫᱟ᱾ ᱛᱚᱵᱮ ᱫᱮᱞᱟ ᱜᱟᱛᱮ ᱠᱚ, ᱟᱯᱮ ᱰᱟᱣᱩᱱᱞᱳᱰ ᱠᱟᱛᱮᱧ ᱩᱫᱩᱜ ᱟᱯᱮᱭᱟ ᱯᱞᱮ ᱥᱴᱳᱨ ᱠᱷᱚᱱ᱾ ᱛᱚ ᱦᱳᱭ, ᱴᱷᱤᱠ ᱜᱮᱭᱟ, ᱱᱚᱰᱮ ᱥᱟᱨᱪ ᱛᱟᱯᱮ ᱦᱩᱭᱩᱜᱼᱟ THIRD, third, EYE, third eye. ᱱᱚᱰᱮ ᱯᱮ ᱥᱟᱨᱪ ᱞᱮᱠᱷᱟᱡ ᱜᱮ, ᱥᱚᱨᱤ, ᱱᱚᱰᱮ ᱱᱟᱥᱮ ᱤᱧ ᱰᱟᱴᱟ ᱠᱟᱱᱮᱠᱥᱚᱱ ᱚᱯᱷ ᱠᱟᱜᱼᱟ, ᱚᱱ ᱠᱟᱜ ᱞᱟᱹᱜᱤᱫ᱾ ᱛᱚ ᱛᱷᱟᱨᱰ ᱟᱭ ᱱᱚᱝᱠᱟ ᱯᱮ ᱥᱟᱨᱪ ᱞᱮᱠᱷᱟᱡ ᱜᱮ, ᱛᱷᱟᱨᱰ ᱟᱭ ᱯᱮ ᱥᱟᱨᱪ ᱞᱮᱠᱷᱟᱡ ᱜᱮ ᱱᱚᱜᱼᱚᱭ ᱦᱤᱡᱩᱜ ᱠᱟᱱᱟ ᱛᱷᱟᱨᱰ ᱟᱭ᱾ ᱛᱚ ᱱᱚᱸᱰᱮ ᱠᱷᱚᱱ ᱱᱚᱝᱠᱟ ᱯᱮ ᱰᱟᱣᱩᱱᱞᱳᱰ ᱛᱟᱵᱚᱱᱟ, ᱟᱨ ᱤᱧ ᱫᱚᱧ ᱰᱟᱣᱩᱱᱞᱳᱰ ᱠᱟᱱᱟ, ᱛᱚ ᱳᱯᱮᱱ ᱩᱫᱩᱜ ᱮᱫᱟ᱾ ᱛᱚ ᱜᱟᱛᱮ ᱠᱚ, ᱟᱯᱮᱭᱟᱜ ᱤᱭᱩᱴᱤᱭᱩᱵᱽ ᱨᱮᱱᱟᱜ ᱥᱟᱨᱪ ᱵᱟᱨ ᱨᱮᱯᱮ ᱥᱟᱨᱪᱟ ᱠᱤᱥᱠᱩ ᱴᱮᱠ ᱵᱟᱰᱰᱤ, ᱴᱷᱤᱠ ᱜᱮᱭᱟ᱾ ᱥᱟᱨᱪ ᱟᱯᱮ ᱱᱚᱰᱮ ᱠᱤᱥᱠᱩ ᱴᱮᱠ ᱵᱟᱰᱰᱤ, ᱟᱨ ᱥᱟᱨᱪ ᱠᱟᱛᱮ ᱤᱧᱟᱹᱜ ᱤᱭᱩᱴᱤᱭᱩᱵᱽ ᱪᱮᱱᱮᱞ ᱦᱤᱡᱩᱜᱼᱟ᱾ ᱛᱚ ᱱᱚᱰᱮ ᱤᱧᱟᱹᱜ ᱤᱭᱩᱴᱤᱭᱩᱵᱽ ᱪᱮᱱᱮᱞ ᱨᱮ ᱟᱯᱮ ᱚᱱᱮ ᱟᱨᱟᱜ ᱜᱮ ᱚᱞ ᱟᱠᱟᱱ ᱥᱟᱵᱥᱠᱨᱟᱭᱤᱵ ᱨᱮᱯᱮ ᱠᱞᱤᱠᱟ᱾ ᱦᱮᱸ, ᱱᱚᱰᱮ ᱠᱞᱤᱠ ᱠᱟᱛᱮ ᱱᱚᱰᱮ ᱥᱟᱭᱤᱰ ᱨᱮᱯᱮ ᱧᱮᱞᱟ ᱵᱮᱞ ᱜᱷᱟᱱᱴᱤ ᱢᱮᱱᱟᱜᱼᱟ, ᱚᱱᱟ ᱵᱮᱞ ᱜᱷᱟᱱᱴᱤ ᱨᱮᱱᱟᱜ ᱪᱮᱛᱟᱱ ᱡᱮᱴᱟ ᱚᱞ ᱱᱳᱴᱤᱯᱷᱤᱠᱮᱥᱚᱱ, ᱚᱱᱟ ᱨᱮᱯᱮ ᱚᱱᱟ᱾ ᱳᱠᱮ, ᱵᱟᱭ ᱛᱟᱦᱚᱞᱮ ᱜᱟᱛᱮ ᱠᱚ᱾